ᱥᱚᱨᱠᱟᱨ ᱢᱤᱫᱴᱟᱝ ᱥᱟᱭᱠᱮᱞ ᱦᱚᱸ ᱵᱟᱭ ᱮᱢᱟᱭ ᱠᱟᱱᱟ᱾ ᱥᱮ ᱪᱟᱣᱞᱮ ᱦᱚᱸ ᱵᱟᱭ ᱮᱢᱟᱭ ᱠᱟᱱᱟ ᱥᱚᱨᱠᱟᱨ ᱪᱟᱣᱞᱮ᱾ ᱟᱹᱰᱤ ᱱᱚᱣᱟ ᱫᱚ ᱦᱟᱸᱜ ᱛᱟᱵᱚᱱ ᱟᱭᱳᱭ ᱨᱚᱦᱚᱭ ᱞᱟᱜ ᱛᱟᱦᱮᱸᱫ ᱱᱚᱣᱟ ᱢᱩᱱᱜᱟᱹ ᱚᱛᱮ᱾ ᱮᱴᱟᱜ ᱮᱴᱟᱜ ᱤᱧ ᱞᱟᱹᱭ ᱫᱚ ᱵᱩᱞ ᱮᱱᱟᱹᱧ ᱥᱮᱧ ᱪᱤᱠᱟᱹᱭᱮᱱᱟ᱾ ᱛᱮᱦᱮᱧ ᱢᱟ ᱪᱤᱛᱟᱹᱝ ᱠᱟᱱ ᱫᱚ ᱟᱭᱳ᱾ ᱯᱟᱞᱮ ᱡᱷᱟᱨ ᱩᱠᱩ ᱠᱟᱜᱼᱟ ᱥᱮ᱾ ᱵᱩᱞ ᱦᱚᱲ ᱞᱮᱠᱟᱧ ᱠᱟᱛᱷᱟᱭᱮᱜᱼᱟ᱾ ᱱᱚᱣᱟ ᱫᱚ ᱱᱟᱦᱟᱜ ᱛᱟᱵᱚᱱ ᱟᱭᱳ ᱵᱟᱨᱭᱟ ᱯᱮᱭᱟ ᱱᱚᱰᱮ ᱱᱟᱦᱟᱜ ᱠᱟᱹᱣᱨᱟᱹ ᱫᱟᱨᱮ ᱱᱟᱦᱟᱜ ᱮ ᱨᱚᱦᱚᱭ ᱟᱠᱟᱣᱱᱟ, ᱟᱫᱚ ᱚᱱᱟ ᱜᱮ ᱛᱮᱦᱮᱧ ᱥᱤᱫᱮᱜᱼᱟ᱾ ᱥᱴᱟᱨ ᱢᱮᱠᱚᱨ ᱨᱤᱧ ᱥᱮᱨᱮᱧᱮᱫ ᱛᱟᱦᱮᱸᱫ ᱵᱩᱡᱷᱟᱹᱣ ᱛᱮ᱾ ᱨᱟᱦᱟᱧ ᱦᱤᱲᱤᱧ ᱠᱮᱜᱼᱟ, ᱟᱫᱚ ᱚᱱᱟ ᱠᱷᱟᱹᱛᱤᱨ ᱤᱧ ᱵᱷᱟᱜᱟᱣᱮᱱᱟ᱾ ᱟᱫᱚᱧ ᱢᱮᱱᱮᱫᱼᱟ, ᱦᱟᱯᱮ ᱵᱞᱚᱜ ᱤᱧ ᱵᱮᱱᱟᱣ ᱞᱮᱜᱮ, ᱥᱴᱟᱨ ᱢᱮᱠᱚᱨ ᱨᱮ ᱤᱧ ᱛᱷᱟᱹᱨᱤᱧ ᱫᱚᱦᱚ ᱠᱟᱜ ᱛᱤᱧᱟᱹ᱾ ᱤᱱᱟᱹᱜ ᱠᱷᱟᱱ ᱜᱮ, ᱡᱟᱫᱟ ᱫᱚ ᱵᱟᱝᱟ᱾ ᱦᱩᱭ ᱠᱮᱜᱼᱟ ᱵᱚᱱ᱾ ᱤᱧ ᱫᱚ ᱵᱚᱭᱦᱟ ᱟᱹᱰᱤ ᱠᱚᱰᱟ ᱠᱚᱰᱟ ᱛᱟᱵᱚᱱᱤᱧ ᱟᱭᱴᱚᱢ ᱫᱟᱲᱮᱭᱟᱜᱼᱟ, ᱱᱚᱝᱠᱟ ᱦᱟᱭ ᱯᱷᱟᱭ ᱠᱚ ᱟᱭᱴᱚᱢ ᱫᱚ ᱵᱟᱝᱟ, ᱟᱵᱚ ᱫᱮᱥᱤ ᱥᱴᱟᱭᱤᱞ ᱛᱮ ᱠᱚᱰᱟ ᱠᱚᱰᱟ ᱟᱭᱴᱚᱢ ᱤᱧ ᱩᱭᱦᱟᱹᱨ ᱫᱟᱲᱮᱭᱟᱜᱼᱟ ᱟᱨᱤᱧ ᱵᱮᱱᱟᱣ ᱫᱟᱲᱮᱭᱟᱜᱼᱟ᱾ ᱜᱮᱵᱚᱱ, ᱱᱚᱰᱮ ᱪᱮᱛᱟᱱ ᱨᱮ ᱥᱟᱹᱨᱩ ᱞᱮ ᱟᱠᱟ ᱠᱟᱜᱼᱟ, ᱥᱟᱹᱨᱩ ᱵᱚᱥᱛᱟ, ᱵᱚᱥᱛᱟ ᱫᱚ ᱵᱟᱝᱟ, ᱵᱮᱜᱽ ᱨᱮᱞᱮ ᱟᱠᱟ ᱠᱟᱜᱼᱟ, ᱡᱚᱨᱤ ᱨᱮ᱾ ᱚᱱᱟᱜᱮ ᱡᱚᱨᱚᱜ ᱠᱟᱱᱟ᱾ ᱟᱭᱩ ᱱᱟ ᱢᱟᱥᱮ ᱫᱟᱹᱲ ᱯᱟᱨᱚᱢᱮᱱ ᱫᱚᱭ᱾ ᱜᱮᱜᱮᱫᱮᱨᱮᱧ ᱱᱚᱝᱠᱟᱛᱮ᱾ ᱫᱟᱫᱟᱞ ᱥᱟᱱᱟᱢᱟᱜ ᱫᱚ ᱵᱟᱝᱟ, ᱜᱟᱹᱰᱤ ᱰᱟᱦᱟᱨ ᱞᱮᱠᱟ ᱠᱚ ᱵᱷᱟᱹᱵᱤᱭᱮᱜᱼᱟ, ᱟᱠᱚᱣᱟᱜ ᱚᱲᱟᱜ ᱞᱮᱠᱟ ᱠᱚ ᱵᱷᱟᱹᱵᱤᱭᱮᱜᱼᱟ᱾ ᱵᱮᱥ ᱪᱮᱦᱨᱟ ᱛᱮᱢ ᱠᱚᱭᱚᱜ ᱴᱷᱤᱠᱟᱹ ᱜᱮ ᱜᱤᱛᱟᱹᱣ ᱜᱮᱢ ᱵᱩᱡᱷᱟᱹᱣᱟ᱾ ᱵᱟᱲᱟ ᱡᱚᱝᱟ ᱵᱟᱡᱟᱨ ᱨᱮ ᱢᱚᱴᱟ ᱰᱟᱹᱱᱴᱤᱡ ᱵᱟᱞᱟ ᱩᱫ ᱠᱟᱱᱟ ᱛᱮᱦᱮᱧ ᱫᱚ, ᱱᱚᱜᱼᱚᱭ ᱠᱚᱢ ᱫᱷᱟᱨᱟ ᱜᱮ ᱛᱮᱦᱮᱧ ᱫᱚ ᱧᱟᱢ ᱟᱠᱟᱫ ᱟᱭᱳ ᱱᱤᱱᱟᱹᱜ᱾ ᱛᱤᱱᱟᱹᱜ ᱮᱢ ᱟᱹᱜᱩ ᱠᱮᱜᱼᱟ? ᱯᱩᱨᱟᱹ ᱩᱛᱩ ᱥᱚᱝᱜᱨᱚᱦᱚ ᱨᱮ ᱯᱩᱨᱟᱹ ᱢᱟᱹᱦᱤᱨ ᱪᱟᱵᱟ ᱟᱠᱟᱱᱟᱭ᱾ ᱦᱳᱭ᱾ ᱵᱤᱞᱤ ᱠᱟᱱᱟ ᱯᱟᱞᱮᱱ᱾ ᱚᱠᱟ ᱠᱚᱪᱚ ᱵᱤᱞᱤ ᱠᱟᱱᱟ᱾ ᱡᱚᱢ ᱜᱮᱵᱚᱱ ᱥᱩᱱᱩᱢᱟ, ᱵᱤᱥᱛᱤ ᱵᱟᱵᱚᱱ ᱥᱩᱱᱩᱢᱟ᱾ ᱟᱹᱰᱤ ᱥᱤᱵᱤᱞ ᱜᱮ ᱥᱚᱜᱚᱜᱼᱟ᱾ ᱟᱫᱚ ᱰᱟᱭᱨᱮᱠᱴ ᱡᱤᱞ ᱩᱛᱩ ᱞᱮᱠᱟ ᱢᱚᱥᱞᱟ ᱠᱚᱫᱚ ᱵᱟᱵᱚᱱ ᱠᱚᱥᱟᱭᱟ, ᱫᱟᱜ ᱫᱩᱞ ᱟᱛᱮ ᱠᱚᱫᱚ ᱵᱟᱝ᱾ ᱰᱟᱭᱨᱮᱠᱴ ᱜᱮ ᱱᱚᱣᱟ ᱫᱚ᱾ ᱰᱟᱭᱨᱮᱠᱴ᱾ ᱛᱩᱛᱨᱤᱡ ᱡᱚ ᱠᱟᱱᱟ, ᱤᱭᱟᱹ ᱵᱟᱦᱟ, ᱪᱷᱤ, ᱩᱫ ᱫᱚ ᱡᱚ ᱵᱟᱦᱟ ᱥᱮ᱾ ᱱᱤᱢ ᱛᱩᱛᱨᱤᱡ ᱚᱢᱚᱱ ᱟᱠᱟᱱᱟ ᱪᱷᱟᱛᱟ ᱦᱚᱸ᱾ ᱟᱨ ᱱᱚᱛᱮ ᱨᱮ, ᱱᱚᱛᱮ ᱨᱮ, ᱞᱮᱸᱜᱟ ᱯᱟᱦᱴᱟ ᱨᱮᱠᱚ ᱛᱤᱸᱜᱩᱱᱟ, ᱚᱱᱟ ᱜᱟᱹᱰᱤ ᱦᱤᱡᱩᱜ ᱠᱟᱱᱟ, ᱵᱟᱢ ᱧᱮᱞ ᱮᱫᱟ? ᱢᱟ, ᱢᱟ ᱫᱟᱫᱟ, ᱢᱟ ᱫᱟᱫᱟ᱾ ᱦᱟᱺᱰᱤ ᱠᱚᱵᱤᱱ ᱧᱩ ᱠᱟᱜᱼᱟ ᱥᱮ ᱪᱮᱫ ᱞᱮᱠᱟ? ᱧᱮᱞ ᱞᱮᱯᱮ ᱵᱚᱭᱦᱟ, ᱛᱮᱦᱮᱧ ᱫᱚᱠᱚ ᱢᱮᱛᱟᱜᱼᱟ ᱪᱮᱫ? ᱪᱤᱛᱟᱹᱝ᱾ ᱱᱚᱣᱟ ᱫᱚ ᱯᱨᱚᱛᱷᱚᱢ ᱪᱤᱛᱟᱹᱝ ᱯᱚᱨᱵᱚ ᱠᱟᱱᱟ᱾ ᱟᱫᱚ ᱮᱱᱠᱷᱟᱱ ᱫᱚ ᱱᱚᱝᱠᱟ ᱞᱮ ᱧᱮᱞᱚᱜ ᱠᱟᱱᱟ᱾ ᱟᱨ ᱞᱮ ᱫᱟᱬᱟ ᱵᱟᱲᱟᱜ ᱠᱟᱱᱟ᱾ ᱯᱚᱨᱚᱵᱽ ᱞᱮ ᱢᱟᱱᱟᱣ ᱧᱚᱜᱮᱜᱼᱟ᱾ ᱯᱚᱨᱚᱵᱽ ᱯᱚᱨᱚᱵᱽ ᱢᱟ ᱢᱮᱱᱟᱜ ᱛᱟᱵᱚ ᱥᱟᱱᱛᱟᱲ ᱥᱚᱢᱟᱡᱽ ᱠᱷᱚᱱ᱾ ᱦᱳᱭ ᱛᱚ᱾ ᱟᱫᱚ ᱱᱚᱜᱼᱚ ᱱᱚᱝᱠᱟ ᱜᱮᱞᱮ ᱫᱟᱬᱟ ᱵᱟᱲᱟᱜᱼᱟ᱾ ᱟᱨ ᱫᱚ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱯᱟᱞᱚᱱ ᱢᱟ ᱱᱤᱦᱟᱹᱛ ᱫᱚᱨᱠᱟᱨ ᱜᱮ, ᱵᱟᱝᱠᱷᱟᱱ ᱢᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱟᱦᱟᱸ ᱡᱮ ᱯᱚᱨᱚᱵᱽ ᱛᱟᱵᱚᱱ ᱛᱟᱦᱮᱱᱟ, ᱚᱱᱟ ᱡᱮᱛᱮ ᱟᱫ ᱪᱟᱵᱟᱜᱼᱟ ᱵᱟᱝᱠᱷᱟᱱ᱾ ᱪᱟᱵᱟᱜᱼᱟ᱾ ᱟᱫᱚ ᱢᱟ᱾ ᱚᱱᱟ ᱫᱚ ᱯᱟᱹᱦᱤᱞ ᱟᱹᱜᱤᱞ ᱦᱟᱯᱲᱟᱢ ᱠᱚ ᱫᱚᱦᱚ ᱟᱠᱟᱫ ᱛᱟᱵᱚᱱᱟ ᱱᱚᱣᱟ ᱫᱚ᱾ ᱢᱟᱱᱮ ᱱᱤᱦᱟᱹᱛᱤ, ᱱᱤᱦᱟᱹᱛᱤ ᱢᱟᱢᱚ᱾ ᱫᱚᱦᱚ ᱠᱟᱜ ᱠᱚ ᱢᱮᱱᱛᱮ ᱛᱮ ᱥᱮ ᱟᱵᱚ ᱵᱚᱱ ᱧᱮᱞ ᱪᱮᱫ ᱟᱠᱟᱜᱼᱟ᱾ ᱥᱟᱶᱛᱟ ᱯᱚᱨᱚᱵᱽ ᱠᱟᱱᱟ ᱯᱟᱨᱟ᱾ ᱦᱳᱭ, ᱦᱳᱭ᱾ ᱧᱮᱞ ᱢᱮ᱾ ᱡᱮᱢᱛᱤ ᱢᱟᱨᱟᱝ ᱟᱭᱳ ᱠᱤᱱ ᱵᱩᱡᱷᱟᱹᱣᱟᱭ ᱠᱟᱱ ᱞᱮᱠᱟ ᱵᱩᱡᱷᱟᱹᱣ ᱠᱟᱱᱟ᱾ ᱞᱟᱸᱫᱟ ᱠᱟᱛᱮ ᱫᱚ ᱵᱚᱭᱦᱟ ᱫᱚ ᱵᱟᱝᱟ, ᱱᱚᱣᱟ ᱫᱚ ᱥᱟᱹᱨᱤ ᱩᱛᱟᱹᱨ᱾ ᱥᱟᱹᱨᱤ ᱠᱟᱛᱷᱟ ᱜᱮ᱾ ᱦᱚᱲ ᱜᱮᱥᱮ ᱠᱚ ᱢᱮᱱᱮᱜᱼᱟ ᱠᱚ ᱟᱹᱲᱤ ᱞᱟᱹᱲᱤ, ᱱᱚᱣᱟ ᱫᱚ ᱵᱟᱝ, ᱞᱟᱸᱫᱟ ᱠᱟᱛᱷᱟ ᱫᱚ ᱵᱟᱝ ᱠᱟᱱᱟ᱾ ᱢᱟ ᱟᱢ ᱵᱟᱨ ᱯᱚᱫ ᱜᱟᱱ ᱢᱮᱱ ᱧᱚᱜ ᱢᱮ᱾ ᱪᱤᱛᱟᱹᱣ ᱯᱟᱨᱟᱵᱽ᱾ ᱯᱚᱨᱚᱵᱚᱜ ᱠᱟᱱᱟ, ᱤᱧ ᱫᱚ ᱵᱟᱹᱱᱩᱜ ᱛᱤᱧᱟᱹ ᱦᱟᱺᱰᱤ ᱦᱚᱸ, ᱡᱤᱞ ᱦᱚᱸ, ᱟᱨ ᱪᱮᱫ ᱦᱚᱸ ᱵᱟᱹᱱᱩᱜ ᱛᱤᱧᱟᱹ᱾ ᱪᱮᱫ ᱦᱚᱸ ᱵᱟᱹᱱᱩᱜ ᱛᱟᱢᱟ? ᱟᱹᱰᱤ ᱱᱟᱪᱟᱨ ᱜᱮᱢ ᱞᱟᱹᱭ ᱠᱮᱜᱼᱟ᱾ ᱫᱮᱞᱟ ᱛᱚ ᱟᱢ ᱫᱚ ᱚᱱᱟ ᱩᱫ ᱜᱮᱞᱟᱝ ᱟᱹᱜᱩᱣᱟᱢᱟ, ᱚᱱᱟ ᱛᱮ ᱨᱮᱦᱚᱸ ᱯᱟᱨᱟᱵᱚᱜ ᱢᱮ ᱵᱟᱫᱟ᱾ ᱦᱳᱭ᱾ ᱪᱚᱞᱚ, ᱪᱚᱞᱚ᱾ ᱚ, ᱱᱚᱰᱮ, ᱚ, ᱱᱚᱰᱮ᱾ ᱚ, ᱪᱚᱞᱚ ᱥᱮ ᱱᱟᱜ ᱟᱢ ᱧᱮᱞ ᱦᱚᱪᱚᱭᱮᱫ ᱢᱤᱭᱟᱹᱧ, ᱪᱚᱞᱚ᱾ ᱫᱮᱠᱷᱟᱢ ᱠᱟᱹᱱᱟᱹᱧ ᱱᱟᱜ᱾ ᱥᱟᱹᱨᱤ ᱥᱚᱛᱚ ᱠᱟᱛᱷᱟ, ᱮᱱᱟᱝ ᱤᱧ ᱦᱮᱡ ᱞᱮᱱ ᱛᱟᱦᱮᱸᱫ, ᱦᱳᱭ᱾ ᱟᱯᱮ ᱫᱚ ᱟᱯᱮ ᱥᱮᱱ ᱯᱮ ᱯᱟᱨᱚᱢᱚᱜ ᱠᱟᱱᱟ ᱥᱮ? ᱢᱟ ᱫᱟ, ᱯᱟᱨᱚᱢᱚᱜ ᱠᱟᱱᱟ ᱵᱤᱱ ᱥᱮ? ᱟᱹᱞᱤᱧ ᱫᱚ ᱱᱟᱜ ᱚᱱᱟ ᱴᱟᱜ ᱜᱮᱞᱤᱧ ᱥᱮᱱᱚᱜᱼᱟ, ᱯᱩᱨᱩᱞᱤᱭᱟᱹ ᱠᱟᱛᱷᱟ ᱠᱷᱟᱱ ᱫᱚ᱾ ᱪᱤᱠᱟᱹ ᱠᱷᱟᱨᱟᱯ ᱮᱱᱟ? ᱦᱟᱱᱟ ᱰᱷᱟᱯᱟ ᱫᱤᱱ ᱜᱮ ᱪᱟᱹᱞᱩᱭᱮᱜᱼᱟᱭ᱾ ᱥᱚᱨᱠᱟᱨ ᱢᱤᱫᱴᱟᱝ ᱥᱟᱭᱠᱮᱞ ᱦᱚᱸ ᱵᱟᱭ ᱮᱢᱟᱭ ᱠᱟᱱᱟ᱾ ᱥᱮ ᱪᱟᱣᱞᱮ ᱦᱚᱸ ᱵᱟᱭ ᱮᱢᱟᱭ ᱠᱟᱱᱟ ᱥᱚᱨᱠᱟᱨ ᱪᱟᱣᱞᱮ᱾ ᱟᱹᱰᱤ ᱫᱟᱭᱟ ᱜᱮ ᱯᱟᱨᱟ ᱫᱟᱫᱟ ᱡᱤᱵᱚᱱ ᱫᱚ᱾ ᱦᱟᱸᱰᱮ ᱧᱮᱞ ᱢᱮ, ᱧᱮᱞ ᱢᱮ, ᱦᱤᱡᱩᱜ ᱢᱮ ᱫᱮᱞᱟ᱾ ᱱᱚᱜᱼᱚᱭ ᱧᱮᱞ ᱢᱮ ᱪᱮᱫ ᱩᱫ᱾ ᱤᱧ ᱢᱟ ᱱᱚᱣᱟᱧ ᱧᱮᱞ ᱠᱮᱫ ᱥᱮ ᱦᱟᱦᱟᱲᱟ ᱜᱤᱧ ᱵᱩᱡᱷᱟᱹᱣ ᱠᱮᱜᱼᱟ᱾ ᱱᱚᱜᱼᱚ ᱱᱚᱰᱮ ᱢᱤᱫᱴᱟᱝ, ᱱᱚᱜᱼᱚᱭ, ᱱᱚᱜᱼᱚᱭ ᱢᱤᱫᱴᱟᱝ, ᱟᱨᱚ ᱱᱟᱜᱼᱟᱭ ᱮᱱᱤᱡ᱾ ᱱᱚᱣᱟ ᱢᱟ ᱤᱧ ᱢᱟ ᱵᱟᱹᱴᱤ ᱞᱮᱠᱟᱧ ᱧᱮᱞᱮᱫ᱾ ᱥᱟᱵᱟ ᱠᱚ ᱥᱮ ᱵᱟᱝᱟ ᱢᱟᱨᱟᱝ ᱟᱭᱳ? ᱵᱤᱥ ᱜᱮᱭᱟ? ᱤᱧ ᱢᱟ ᱦᱩᱱᱟᱹᱝ ᱥᱟᱵ ᱠᱟᱛᱮ ᱧᱮᱞ ᱥᱟᱱᱟ ᱞᱮᱫᱤᱧ ᱛᱟᱦᱮᱸᱫ, ᱛᱚᱵᱮ ᱛᱟᱦᱮᱸ ᱦᱚᱪᱚᱣᱟᱱ᱾